ᱛᱮᱦᱮᱧ ᱫᱚ ᱵᱩᱨᱵᱩᱴᱤ ᱵᱟᱲᱜᱮ ᱨᱮ ᱦᱮᱡ ᱥᱮᱴᱮᱨ ᱦᱩᱭ ᱠᱟᱱᱟ᱾ ᱛᱚ ᱛᱮᱦᱮᱧ ᱫᱚ ᱠᱤᱪᱷᱩ ᱵᱩᱨᱵᱩᱴᱤ ᱱᱤᱭᱮᱛᱮ ᱠᱟᱹᱴᱤᱡ ᱵᱚᱱ ᱜᱟᱞᱢᱟᱨᱟᱣᱟ᱾ ᱵᱩᱨᱵᱩᱴᱤ ᱛᱚ ᱱᱚᱜᱼᱚᱭ ᱱᱟᱣᱟ ᱥᱴᱟᱨᱴ ᱟᱠᱟᱱᱟ᱾ ᱫᱤᱭᱮ ᱛᱟᱦᱚᱞᱮ ᱠᱷᱟᱱ ᱱᱚᱜᱼᱚᱭ ᱡᱮ ᱱᱟᱣᱟ ᱵᱟᱦᱟ ᱟᱠᱟᱱᱟ ᱱᱤᱛᱚᱜ, ᱱᱟᱣᱟ ᱡᱚ ᱡᱟᱹᱞᱤ ᱵᱟᱦᱟ ᱥᱮᱴᱮᱨ ᱟᱠᱟᱱᱟ᱾ ᱱᱤᱛᱚᱜ ᱱᱚᱜᱼᱚ ᱱᱚᱣᱟ ᱵᱟᱦᱟ ᱠᱚ ᱢᱤᱫ ᱵᱟᱨ ᱧᱩᱨᱩᱜ ᱠᱟᱱᱟ, ᱡᱟᱹᱞᱤ ᱠᱚ ᱢᱟᱱᱮ ᱵᱟᱸᱠᱟᱜ ᱠᱟᱱᱟ, ᱟᱨ ᱪᱮᱫ ᱚᱠᱟ ᱞᱮᱠᱟ ᱠᱩᱠᱲᱮ ᱴᱟᱭᱤᱯᱚᱜ ᱠᱟᱱᱟ᱾ ᱛᱚ ᱱᱚᱣᱟ ᱫᱚ ᱪᱮᱫ ᱯᱨᱚᱵᱷᱟᱵᱽ ᱛᱮ ᱠᱟᱹᱴᱤᱡ ᱱᱚᱣᱟ ᱠᱚ ᱠᱩᱠᱲᱟᱹᱜ ᱠᱟᱱᱟ ᱟᱨᱠᱤ? ᱱᱚᱜᱼᱚᱭ ᱡᱮ ᱱᱩᱠᱩ ᱰᱚᱰᱟ ᱠᱚᱠᱚ ᱤᱭᱟᱹᱣᱟᱜ ᱠᱟᱱᱟ, ᱟᱵ ᱠᱟᱱᱟ ᱠᱚ ᱥᱮ ᱱᱩᱠᱩ ᱠᱚ ᱫᱟᱬᱟᱣᱟᱜ ᱠᱟᱱᱟ, ᱱᱩᱠᱩ ᱞᱟᱹᱭᱦᱟᱹ ᱠᱚ ᱡᱚᱢ ᱟᱠᱚ ᱦᱚᱛᱮᱡ ᱛᱮ᱾ ᱱᱩᱠᱩ ᱞᱟᱹᱭᱦᱟᱹ ᱠᱚ ᱡᱚᱢ ᱦᱚᱛᱮᱡ ᱛᱮ ᱱᱚᱣᱟ ᱠᱚ ᱱᱚᱝᱠᱟᱜ ᱠᱟᱱᱟ᱾ ᱱᱚᱜᱼᱚᱭ ᱡᱮ ᱱᱚᱣᱟ ᱠᱩᱲᱪᱩᱝᱚᱜ ᱠᱟᱱᱟ ᱡᱟᱹᱞᱤ᱾ ᱦᱮᱸ, ᱦᱮᱸ᱾ ᱱᱚᱜᱼᱚᱭ ᱡᱮ ᱱᱚᱣᱟ ᱢᱤᱫᱴᱮᱱ ᱵᱟᱨᱭᱟ ᱵᱟᱦᱟ ᱠᱚ ᱧᱩᱨ ᱠᱟᱱᱟ, ᱦᱮᱸ᱾ ᱱᱚᱣᱟ ᱫᱚ ᱠᱤ ᱰᱚᱰᱟ ᱚᱵᱷᱟᱵ ᱛᱮᱜᱮ ᱧᱩᱨᱩᱜ ᱠᱟᱱᱟ? ᱦᱮᱸ, ᱱᱩᱠᱩ ᱠᱚᱠᱚ ᱰᱚᱰᱷᱟ ᱠᱚ ᱤᱭᱟᱹ ᱠᱚᱣᱟᱜ ᱠᱟᱱᱟ ᱞᱟᱹᱭᱦᱟᱹ ᱚᱵᱷᱟᱵ ᱤᱭᱟᱹᱛᱮ᱾ ᱞᱟᱹᱭᱦᱟᱹ ᱠᱚ ᱡᱟᱦᱟᱸᱭ ᱠᱚᱠᱚ ᱟᱵᱟᱜ ᱠᱟᱱᱟ ᱟᱨ ᱱᱩᱠᱩ ᱰᱚᱰᱟ ᱠᱚᱠᱚ ᱫᱟᱬᱟ ᱵᱟᱲᱟ ᱠᱟᱱᱟ, ᱱᱚᱣᱟ ᱦᱚᱛᱮᱡ ᱛᱮᱜᱮ ᱱᱚᱝᱠᱟᱜ ᱠᱟᱱᱟ᱾ ᱛᱟᱦᱞᱮ ᱱᱚᱜᱼᱚ ᱱᱚᱣᱟ ᱡᱟᱦᱟᱸ ᱵᱚᱱ ᱧᱮᱞᱮᱜᱼᱟ, ᱱᱚᱜᱼᱚ ᱱᱚᱣᱟ ᱡᱟᱹᱞᱤ ᱠᱟᱱᱟ, ᱱᱚᱣᱟ ᱫᱚ ᱵᱟᱨᱭᱟ ᱵᱟᱦᱟ ᱛᱟᱦᱮᱸ ᱠᱟᱱᱟ, ᱵᱟᱨᱭᱟ ᱜᱮ ᱡᱚ ᱠᱟᱱᱟ᱾ ᱛᱟᱦᱞᱮ ᱱᱚᱣᱟ ᱨᱮ ᱢᱤᱫᱴᱮᱱ, ᱵᱟᱨᱭᱟ, ᱯᱮᱭᱟ, ᱯᱩᱱᱭᱟ, ᱯᱩᱱᱭᱟ ᱜᱟᱱ ᱵᱟᱦᱟ ᱢᱮᱱᱟᱜᱼᱟ, ᱯᱩᱱᱭᱟ ᱜᱮ ᱡᱚᱜ? ᱯᱩᱱᱭᱟ ᱫᱚ ᱯᱩᱱᱭᱟ ᱜᱮ ᱡᱚᱜᱼᱟ, ᱡᱩᱫᱤ ᱱᱩᱠᱩ ᱰᱚᱰᱟ ᱠᱚ ᱟᱨ ᱞᱟᱹᱭᱦᱟᱹ ᱠᱚ ᱟᱞᱚ ᱠᱚ ᱠᱷᱚᱛᱤ ᱢᱟ᱾ ᱛᱟᱦᱞᱮ ᱱᱚᱣᱟ ᱵᱟᱲᱜᱮ ᱨᱮᱢᱟ ᱟᱹᱰᱤ ᱡᱳᱨᱫᱟᱨ ᱰᱚᱰᱟ ᱠᱚ, ᱞᱟᱹᱭᱦᱟᱹ ᱠᱚ, ᱯᱞᱟᱥ ᱨᱚ ᱠᱚ ᱟᱭᱢᱟ ᱜᱮᱠᱚ ᱧᱮᱞᱚᱜ ᱠᱟᱱᱟ᱾ ᱦᱮᱸ, ᱦᱮᱸ᱾ ᱱᱚᱣᱟ ᱨᱮᱫᱚ ᱠᱤ ᱨᱟᱱ ᱤᱭᱩᱡᱽ ᱵᱟᱝ ᱦᱩᱭ ᱠᱟᱱᱟ? ᱦᱮᱸ᱾ ᱛᱟᱦᱞᱮ ᱱᱤᱛᱚᱜ ᱫᱚ ᱱᱩᱠᱩ ᱟᱴᱠᱟᱣ ᱞᱟᱹᱜᱤᱫ ᱛᱮ ᱪᱮᱫ ᱨᱟᱱ ᱞᱟᱜᱟᱣ ᱞᱮᱠᱷᱟᱱ ᱢᱟᱱᱮ ᱱᱩᱠᱩ ᱠᱚ ᱟᱴᱠᱟᱜᱼᱟ, ᱱᱟᱯᱟᱭᱚᱜᱼᱟ? ᱯᱞᱟᱥ ᱱᱚᱣᱟ ᱛᱳᱢᱟᱨ ᱤᱧᱟᱹᱜ ᱡᱟᱦᱟᱸ ᱡᱚ ᱡᱟᱹᱞᱤ ᱵᱟᱦᱟ ᱦᱮᱡ ᱟᱠᱟᱱᱟ, ᱡᱟᱛᱮ ᱟᱞᱚ ᱱᱚᱥᱴᱚᱜ ᱢᱟ, ᱚᱱᱠᱟᱱ ᱞᱮᱠᱟᱱ ᱨᱟᱱ ᱚᱠᱟᱴᱟᱜ ᱞᱟᱜᱟᱣ ᱞᱮᱠᱷᱟᱱ ᱱᱟᱯᱟᱭᱚᱜᱼᱟ ᱟᱨᱠᱤ? ᱱᱩᱠᱩ ᱟᱴᱠᱟᱣ ᱞᱟᱹᱜᱤᱫ ᱫᱚ ᱢᱤᱫᱴᱟᱝ ᱜᱮ, ᱱᱚᱣᱟ ᱯᱟᱨᱯᱷᱮᱠᱴ ᱥᱩᱯᱟᱨ ᱠᱤᱝᱵᱟ ᱵᱞᱟᱥᱴ 505, ᱚᱱᱟ ᱥᱟᱭᱯᱷᱟᱨᱢᱮᱛᱷᱤᱱ ᱠᱞᱳᱨᱳᱯᱷᱟᱥ ᱡᱩᱠᱛᱚ ᱨᱟᱱ ᱥᱯᱨᱮ ᱞᱮᱠᱷᱟᱡ ᱜᱮ ᱱᱩᱠᱩ ᱫᱚᱠᱚ ᱤᱭᱟᱹᱜᱼᱟ᱾ ᱟᱨ ᱨᱚ ᱠᱚ ᱤᱭᱟᱹ ᱠᱟᱛᱮ ᱫᱚ ᱮᱥᱟᱴᱟᱯ ᱯᱟᱣᱰᱟᱨ ᱵᱟᱠᱷᱟᱡ ᱮᱥᱤᱯᱷᱤᱰ ᱡᱟᱦᱟᱸ ᱯᱟᱣᱰᱟᱨ ᱢᱮᱱᱟᱜᱼᱟ, ᱚᱱᱟ ᱥᱟᱛᱮ ᱢᱮᱥᱟ ᱠᱟᱛᱮ ᱯᱟᱨᱯᱷᱮᱠᱴ ᱥᱩᱯᱟᱨ ᱠᱤᱝᱵᱟ ᱱᱩᱭ ᱵᱞᱟᱥᱴ 505, ᱚᱱᱟᱨᱮ ᱢᱮᱥᱟ ᱠᱟᱛᱮ ᱥᱯᱨᱮ ᱞᱮᱠᱚ ᱠᱷᱟᱡ ᱜᱮ ᱱᱩᱠᱩ ᱰᱚᱰᱟ ᱦᱚᱸᱠᱚ, ᱞᱟᱹᱭᱦᱟᱹ ᱦᱚᱸ, ᱯᱞᱟᱥ ᱚᱱᱟ ᱨᱚ ᱦᱚᱸ ᱡᱚᱛᱚ ᱠᱚ ᱵᱟᱠᱚ ᱠᱷᱚᱛᱤᱭᱟ᱾ ᱟᱫᱚ ᱱᱚᱣᱟᱧ ᱢᱮᱱᱮᱫᱼᱟ, ᱱᱚᱣᱟ ᱡᱟᱦᱟᱸᱢ ᱞᱟᱹᱭ ᱠᱮᱫᱼᱟ ᱯᱟᱣᱰᱟᱨ, ᱦᱮᱸ᱾ ᱯᱞᱟᱥ ᱱᱚᱣᱟ ᱯᱞᱟᱥ 44 ᱥᱮ ᱛᱤᱱᱟᱹᱜ ᱠᱟᱱᱟ? ᱯᱞᱟᱥ 505᱾ 505 ᱡᱟᱦᱟᱸ᱾ ᱛᱚ ᱚᱱᱟ ᱟᱨ ᱱᱚᱣᱟ, ᱚᱱᱟ ᱛᱮᱫᱚ ᱱᱩᱠᱩ ᱤᱭᱟᱹ ᱵᱟᱠᱚ ᱪᱟᱵᱟᱜᱼᱟ? ᱡᱮ ᱢᱤᱫᱴᱟᱝ ᱡᱤᱱᱤᱥ ᱜᱮ ᱡᱩᱫᱤ ᱤᱧᱤᱧ ᱤᱭᱩᱡᱟ, ᱡᱟᱦᱟᱸ ᱯᱞᱟᱥ 505 ᱡᱟᱦᱟᱸ ᱠᱟᱱᱟ, ᱚᱱᱟᱜᱮ ᱡᱩᱫᱤ ᱤᱧᱤᱧ ᱤᱭᱩᱡᱟ, ᱛᱟᱦᱚᱞᱮ ᱱᱩᱠᱩ ᱰᱚᱰᱟ ᱢᱟᱠᱚ ᱜᱩᱡᱩᱜ ᱠᱟᱱᱟ ᱦᱟᱸᱜ᱾ ᱱᱩᱠᱩ ᱨᱚ ᱠᱚᱫᱚ ᱵᱟᱠᱚ ᱤᱭᱟᱹᱜᱼᱟ? ᱮᱥᱤᱯᱷᱤᱴ ᱢᱮᱥᱟᱞᱟᱜ ᱠᱷᱟᱡ ᱫᱚ ᱵᱷᱟᱹᱞᱤ ᱠᱟᱡᱟ ᱨᱚ ᱠᱚ ᱞᱟᱹᱜᱤᱫ᱾ ᱚ, ᱢᱟᱱᱮ ᱚᱱᱟ ᱫᱚ ᱩᱱᱠᱩ ᱨᱚ ᱠᱚᱣᱟᱜ ᱠᱟᱱᱟ, ᱟᱨ ᱦᱮᱸ᱾ ᱱᱩᱠᱩ ᱡᱟᱦᱟᱸᱭ ᱡᱷᱤᱱᱴᱤ ᱯᱤᱯᱤᱲᱤ ᱰᱚᱰᱟ ᱠᱚ ᱦᱤᱡᱩᱜ ᱠᱟᱱᱟ, ᱩᱱᱠᱩ ᱫᱚ ᱚᱱᱟ ᱩᱱᱠᱩ ᱚᱱᱟ ᱞᱟᱹᱜᱤᱫ ᱠᱟᱱᱟ᱾ ᱟᱫᱚ ᱮᱥᱤᱯᱷᱤᱴ ᱮᱢ ᱢᱮᱥᱟᱞ ᱞᱮᱠᱷᱟᱡ ᱯᱟᱣᱰᱟᱨ, ᱚᱱᱟ ᱥᱟᱶᱛᱮ ᱟᱫᱚ ᱨᱟᱱ ᱮᱠᱴᱩ ᱵᱟᱹᱲᱛᱤ ᱠᱟᱡᱟ᱾ ᱟᱨ ᱛᱟᱦᱞᱮ ᱱᱚᱣᱟ ᱥᱟᱶᱛᱮ ᱤᱧ ᱵᱷᱤᱴᱟᱢᱤᱱ ᱤᱧ ᱞᱟᱜᱟᱣ ᱫᱟᱲᱮᱭᱟᱜᱼᱟ ᱥᱮ ᱵᱟᱝ? ᱞᱟᱜᱟᱣ ᱫᱟᱲᱮᱭᱟᱜᱼᱟ᱾ ᱢᱤᱠᱥ ᱠᱟᱛᱮᱧ ᱞᱟᱜᱟᱣᱟ ᱥᱮ ᱟᱞᱟᱜᱽ ᱵᱷᱟᱵᱽ ᱛᱮᱧ ᱞᱟᱜᱟᱣ ᱞᱮᱠᱷᱟᱱ ᱵᱷᱟᱜᱮ? ᱟᱞᱟᱫᱟ ᱵᱷᱟᱵᱽ ᱠᱟᱛᱮᱢ ᱞᱟᱜᱟᱣ ᱞᱮᱠᱷᱟᱡ ᱜᱮ ᱥᱚᱵ ᱪᱟᱭᱛᱮ ᱵᱮᱥ ᱴᱷᱤᱠ᱾ ᱚ᱾ ᱛᱟᱦᱞᱮ ᱤᱧ ᱫᱚ ᱱᱤᱛᱚᱜ ᱫᱚ ᱚᱠᱟᱴᱟᱜ ᱵᱷᱤᱴᱟᱢᱤᱱ ᱮᱢᱟᱜ ᱠᱷᱟᱱ ᱟᱨ ᱪᱮᱫ ᱱᱚᱣᱟ ᱡᱚ ᱡᱟᱹᱞᱤ ᱡᱟᱛᱮ ᱢᱟᱱᱮ ᱵᱷᱚᱨᱯᱩᱨ ᱟᱨ ᱥᱟᱵ ᱢᱟᱭ, ᱡᱟᱹᱞᱤ ᱠᱚ ᱟᱞᱚ ᱧᱩᱨᱩᱜ ᱢᱟ, ᱵᱟᱦᱟ ᱠᱚ ᱟᱞᱚ ᱵᱩᱡᱩᱨᱚᱜ ᱢᱟ? ᱱᱩᱭ ᱢᱮᱱᱟᱭᱟ ᱮᱥᱳᱵᱤᱭᱟᱱ ᱢᱮᱱᱟᱭᱟ, ᱵᱟᱠᱷᱟᱡ ᱯᱷᱞᱮᱢᱵᱟᱨ ᱟᱰᱟᱢᱟᱨᱮᱱ᱾ ᱱᱤᱭᱟᱹ ᱠᱚ ᱮᱢᱟᱭᱱᱳ ᱮᱥᱤᱰ ᱡᱩᱠᱛᱚ ᱵᱷᱤᱴᱟᱢᱤᱱ ᱮᱢ ᱥᱯᱨᱮ ᱫᱟᱲᱮᱭᱟᱜ ᱠᱷᱟᱡ ᱫᱚ ᱵᱷᱟᱞᱮ ᱦᱩᱭᱩᱜ ᱛᱟᱦᱮᱱᱟ᱾ ᱡᱚ ᱡᱟᱹᱞᱤ ᱟᱨ ᱵᱟᱦᱟ ᱟᱨᱚ ᱚᱱᱠᱟ ᱜᱮ ᱴᱷᱮᱞᱟᱣ ᱜᱮ᱾ ᱚᱱᱟ ᱠᱷᱚᱱ ᱛᱷᱚᱲᱟ ᱠᱚᱢ ᱫᱟᱢ ᱨᱮᱱᱟᱜ ᱵᱷᱤᱴᱟᱢᱤᱱ ᱵᱟᱹᱱᱩᱜᱼᱟ ᱡᱟᱛᱮ ᱵᱷᱟᱞᱮ ᱠᱟᱡᱽ ᱢᱟ? ᱦᱮᱸ, ᱢᱮᱱᱟᱜᱼᱟ᱾ ᱠᱚᱴᱮᱵᱷᱟ ᱨᱮᱱ ᱢᱤᱨᱟᱠᱩᱞᱟᱱ᱾ ᱩᱱᱟᱹᱜ ᱞᱟᱹᱴᱩ ᱵᱟᱲᱜᱮ ᱛᱚ ᱟᱨ ᱵᱟᱝ ᱠᱟᱱ ᱛᱤᱧᱟᱹ, ᱩᱱᱟᱹᱜ ᱜᱟᱱ ᱠᱷᱚᱨᱪᱟ ᱠᱟᱛᱮ ᱛᱚ ᱤᱧᱟᱹᱜ ᱫᱚ ᱵᱟᱝ, ᱠᱚᱢ ᱠᱷᱚᱨᱪᱟ ᱛᱮᱜᱮᱧ ᱢᱮᱱᱮᱫᱼᱟ ᱚᱱᱠᱟᱱ ᱠᱚᱢ ᱧᱚᱜ ᱨᱟᱱ ᱡᱟᱛᱮ ᱵᱷᱤᱴᱟᱢᱤᱱ ᱮᱢᱟᱜ ᱠᱷᱟᱱ ᱱᱟᱯᱟᱭᱚᱜᱼᱟ, ᱚᱱᱠᱟ ᱞᱮᱠᱟ᱾ ᱦᱮᱸ, ᱠᱚᱴᱮᱵᱷᱟ ᱨᱮᱱ ᱢᱤᱨᱟᱠᱩᱞᱟᱱ ᱞᱟᱜᱟᱣ ᱨᱮᱦᱚᱸᱭ ᱠᱟᱡᱽ ᱫᱟ᱾ ᱟᱪᱪᱷᱟ, ᱛᱟᱦᱞᱮ ᱤᱱᱟᱹ ᱠᱚ ᱞᱟᱜᱟᱣ ᱞᱮᱠᱷᱟᱱ ᱜᱮ ᱤᱧᱟᱹᱜ ᱱᱚᱣᱟ ᱠᱚ ᱛᱟᱦᱞᱮ ᱡᱟᱦᱟᱸ ᱡᱚ ᱡᱟᱹᱞᱤ ᱱᱤᱛᱚᱜ ᱛᱤᱱᱟᱹᱜ ᱜᱟᱱ ᱢᱮᱱᱟᱜᱼᱟ ᱚᱱᱟ ᱠᱚ ᱵᱟᱝ ᱵᱩᱡᱩᱨᱚᱜᱼᱟ, ᱥᱟᱶᱛᱮ ᱱᱩᱠᱩ ᱞᱟᱹᱭᱦᱟᱹ ᱠᱚᱦᱚᱸ ᱵᱟᱠᱚ ᱞᱟᱜᱟᱜᱼᱟ᱾ ᱦᱮᱸ, ᱦᱮᱸ᱾